ᱯᱳᱭᱞᱳ ᱨᱮ ᱥᱟᱱᱟᱢ ᱠᱚᱜᱮ ᱡᱚᱦᱟᱨ᱾ ᱟᱹᱞᱤᱧ ᱜᱮ ᱥᱚᱨᱳᱡᱤᱱᱤ ᱢᱩᱨᱢᱩ, ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱴᱟᱭᱤᱢ ᱦᱩᱭᱩᱜ ᱠᱟᱱᱟ 5:30 ᱦᱩᱭ ᱟᱠᱟᱱᱟ, ᱟᱨ ᱱᱤᱛᱚᱜ ᱤᱧ ᱵᱟᱲᱜᱮ ᱥᱮᱫ ᱤᱧ ᱪᱟᱞᱟᱜ ᱠᱟᱱᱟ᱾ ᱟᱨ ᱚᱸᱰᱮ ᱟᱲᱟᱜ ᱢᱮᱱᱟᱜᱼᱟ, ᱟᱨ ᱚᱱᱟ ᱟᱲᱟᱜ ᱱᱟᱦᱟᱜ ᱤᱧ ᱥᱤᱫ ᱜᱚᱫᱟ᱾ ᱟᱨ ᱱᱚᱜᱼᱚᱭ ᱛᱟᱨᱟᱧ ᱥᱮᱴᱮᱨ ᱦᱩᱭᱮᱱᱟ, ᱟᱨ ᱱᱤᱛᱚᱜ ᱤᱧ ᱥᱤᱫᱟ, ᱟᱨ ᱫᱟᱠᱟᱧ ᱪᱚᱸᱫᱟ ᱦᱚᱴᱚ ᱟᱠᱟᱫᱼᱟ ᱱᱟᱦᱟᱜ᱾ ᱟᱨ ᱫᱟᱠᱟ ᱱᱟᱦᱟᱜ ᱤᱥᱤᱱᱚᱜᱼᱟ ᱱᱟᱦᱟᱜ, ᱤᱱᱟᱹᱜ ᱛᱮᱜᱮ ᱱᱚᱣᱟ ᱟᱲᱟᱜ ᱤᱧ ᱥᱤᱫ ᱜᱚᱫᱟ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱥᱤᱧ ᱟᱲᱟᱜ ᱠᱟᱱᱟ, ᱟᱨ ᱱᱤᱛᱚᱜ ᱱᱚᱣᱟ ᱟᱲᱟᱜ ᱤᱧ ᱥᱤᱫ ᱜᱚᱫᱟ᱾ ᱱᱚᱜᱼᱚ ᱱᱚᱰᱮ ᱛᱟᱵᱚᱱ ᱫᱟᱨᱮ ᱯᱚᱥᱟᱜ ᱮᱱᱟ, ᱞᱟᱹᱰᱩᱨ ᱠᱮᱫ ᱟᱹᱧ ᱥᱮ ᱯᱩᱨᱟᱹ ᱪᱟᱜᱟᱫ ᱜᱚᱫ ᱮᱱᱟ᱾ ᱚᱱᱟ ᱞᱟᱹᱜᱤᱫ ᱛᱮ ᱱᱚᱣᱟ ᱠᱚᱫᱚ ᱡᱚᱛᱚᱧ ᱯᱮᱴᱮᱡ ᱟᱬᱜᱚ ᱠᱮᱜᱼᱟ, ᱵᱟᱭ ᱞᱟᱹᱰᱩᱨᱚᱜ ᱠᱟᱱᱟ ᱛᱟᱦᱮᱸᱫ᱾ ᱟᱨᱦᱚᱸ ᱱᱚᱜᱼᱚ ᱱᱚᱰᱮ ᱦᱮᱱᱟᱜᱼᱟ ᱱᱟᱦᱟᱜ, ᱱᱚᱛᱮ ᱨᱤᱧ ᱫᱚᱦᱚ ᱟᱠᱟᱫᱼᱟ᱾ ᱟᱨ ᱱᱚᱣᱟ ᱠᱚᱜᱮ ᱱᱤᱛᱚᱜ ᱫᱚᱧ ᱥᱤᱫ ᱵᱟᱲᱟ ᱜᱚᱫᱟ᱾ ᱪᱟᱜᱟᱫ ᱦᱩᱭᱩᱜᱼᱟ ᱱᱚᱜᱼᱚ ᱱᱚᱝᱠᱟ᱾ ᱱᱚᱜᱼᱚᱭ ᱛᱟᱨᱟ ᱦᱟᱴᱟᱜ ᱨᱤᱧ ᱫᱚᱦᱚ ᱟᱠᱟᱫᱼᱟ᱾ ᱱᱤᱛᱚᱜ ᱫᱚ ᱱᱚᱣᱟ ᱦᱟᱴᱟᱜ ᱨᱮ ᱥᱟᱞᱟ ᱦᱩᱭᱩᱜᱼᱟ, ᱵᱟᱪᱷᱟᱣ ᱦᱩᱭᱩᱜᱼᱟ᱾ ᱦᱟᱲᱟᱢᱟᱜ ᱠᱚᱫᱚ ᱜᱤᱰᱤ ᱦᱩᱭᱩᱜᱼᱟ ᱟᱨ ᱵᱟᱞᱮ ᱵᱟᱞᱮ ᱩᱛᱩ ᱦᱩᱭᱩᱜᱼᱟ᱾ ᱵᱟᱪᱷᱟᱣ ᱠᱮᱜᱼᱟ᱾ ᱱᱚᱜᱼᱚ ᱱᱚᱛᱮᱱᱟᱜ ᱫᱚ ᱦᱟᱲᱟᱢ ᱜᱮᱭᱟ, ᱚᱱᱟ ᱫᱚ ᱜᱤᱰᱤ ᱠᱟᱜ ᱟᱹᱧ᱾ ᱟᱨ ᱱᱚᱜᱼᱚ ᱱᱚᱣᱟ ᱜᱮ ᱱᱟᱦᱟᱜ ᱜᱮᱫ ᱦᱩᱭᱩᱜᱼᱟ᱾ ᱰᱷᱮᱨ ᱜᱮ ᱱᱟᱦᱟᱜ ᱦᱩᱭᱩᱜᱼᱟ ᱯᱟᱞᱮᱱᱚᱜ ᱱᱟᱦᱟᱜ᱾ ᱱᱤᱛᱚᱜ ᱫᱚ ᱜᱮᱫ ᱦᱩᱭᱩᱜᱼᱟ᱾ ᱱᱚᱣᱟ ᱫᱚ ᱟᱹᱨᱩᱵ ᱠᱚᱫᱚ ᱵᱟᱝᱟ, ᱤᱱᱠᱟᱹ ᱛᱮᱜᱮ ᱱᱟᱦᱟᱜ ᱩᱛᱩ ᱦᱩᱭᱩᱜᱼᱟ᱾ ᱟᱨ ᱱᱚᱜᱼᱚ ᱱᱚᱝᱠᱟ ᱧᱮᱞᱚᱜᱼᱟ ᱱᱟᱦᱟᱜ, ᱱᱮᱜᱼᱮ ᱱᱤᱭᱟᱹ᱾ ᱱᱚᱣᱟ ᱦᱟᱸᱜ ᱥᱤᱧ ᱟᱲᱟᱜ ᱠᱟᱱᱟ ᱱᱟᱦᱟᱜ᱾ ᱟᱫᱚ ᱱᱚᱜᱼᱚ ᱱᱚᱝᱠᱟ ᱧᱮᱞᱚᱜ ᱠᱟᱱᱟ, ᱞᱮᱜᱮᱡ ᱞᱮᱜᱮᱡ ᱟᱹᱰᱤ ᱪᱮᱨᱦᱟ᱾ ᱱᱮᱜᱼᱮ ᱱᱤᱭᱟᱹ ᱱᱟᱦᱟᱜ ᱵᱟᱹᱞᱤᱧ ᱤᱭᱟᱹ ᱟᱠᱟᱫᱼᱟ, ᱵᱟᱹᱞᱤᱧ ᱥᱟᱞᱟ ᱟᱠᱟᱫᱼᱟ᱾ ᱱᱤᱭᱟᱹ ᱱᱟᱦᱟᱜ ᱢᱤᱫ ᱰᱚᱸᱰᱮᱠ ᱞᱤᱧ ᱥᱟᱞᱟ ᱜᱚᱫᱟ ᱟᱨ ᱞᱤᱧ ᱜᱮᱫ ᱠᱟᱛᱮᱫ ᱞᱤᱧ ᱩᱛᱩ ᱩᱛᱟᱹᱨ ᱜᱚᱫᱟ᱾ ᱟᱫᱚ ᱛᱟᱵᱚᱱ ᱩᱛᱩᱧ ᱪᱚᱸᱫᱟ ᱩᱛᱟᱹᱨ ᱠᱮᱜᱼᱟ᱾ ᱱᱚᱜᱼᱚ ᱱᱚᱝᱠᱟ ᱧᱮᱞᱚᱜ ᱠᱟᱱᱟ᱾ ᱫᱟᱜ ᱤᱧ ᱵᱟᱥᱟᱝ ᱞᱮᱜᱼᱟ ᱢᱤᱫ ᱜᱤᱱᱟᱹ ᱜᱟᱱ, ᱟᱨ ᱚᱸᱰᱮ ᱫᱟᱜ ᱞᱚᱞᱚ ᱠᱟᱛᱮᱫ ᱟᱲᱟᱜ ᱤᱧ ᱠᱷᱟᱸᱡᱚ ᱠᱮᱜᱼᱟ᱾ ᱟᱨ ᱢᱤᱫ ᱰᱚᱸᱰᱮᱠ ᱞᱟᱢᱵᱟ ᱞᱮᱱᱠᱷᱟᱱ ᱟᱨ ᱡᱟᱹᱨᱩᱵ ᱧᱚᱜ ᱞᱮᱱᱠᱷᱟᱱ ᱫᱚ ᱱᱟᱦᱟᱜ ᱵᱩᱞᱩᱝ ᱤᱧ ᱮᱢ ᱧᱚᱜᱟ᱾ ᱵᱩᱞᱩᱝ ᱠᱚᱧ ᱟᱹᱜᱩ ᱴᱷᱤᱠ ᱟᱠᱟᱫᱼᱟ ᱱᱟᱦᱟᱜ᱾ ᱫᱮᱞᱟ ᱛᱚᱵᱮ ᱤᱥᱤᱱ ᱩᱛᱟᱹᱨ ᱞᱮᱜᱮ ᱞᱤᱧ᱾ ᱫᱟᱠᱟ ᱠᱚ ᱡᱚᱢ ᱵᱟᱲᱟ ᱠᱟᱛᱮᱫ ᱱᱚᱛᱮᱧ ᱚᱰᱚᱠᱮᱱᱟ᱾ ᱱᱚᱰᱮ ᱟᱹᱰᱤ ᱪᱮᱨᱦᱟ ᱵᱩᱡᱷᱟᱹᱜ ᱠᱟᱱᱟ, ᱡᱟᱣᱜᱮ ᱱᱚᱰᱮ ᱫᱷᱟᱨᱟ ᱜᱤᱧ ᱛᱟᱦᱮᱱᱟ ᱫᱟᱨᱮ ᱩᱢᱩᱞ ᱨᱮ, ᱟᱨ ᱱᱤᱛᱚᱜ ᱦᱚᱭᱮᱜᱼᱟ ᱥᱮ ᱪᱮᱨᱦᱟ ᱫᱷᱟᱨᱟ ᱵᱩᱡᱷᱟᱹᱜ ᱠᱟᱱᱟ᱾ ᱟᱨ ᱛᱮᱦᱮᱧ ᱫᱚ ᱥᱮᱫᱟᱭ ᱞᱮᱠᱟ ᱜᱤᱧ ᱩᱛᱩ ᱜᱚᱫ ᱠᱮᱜᱼᱟ᱾ ᱵᱩᱞᱩᱝ ᱟᱨ ᱫᱟᱜ ᱛᱤᱧ ᱤᱥᱤᱱ ᱠᱮᱜᱼᱟ᱾ ᱪᱮᱫ ᱞᱮᱠᱟ ᱥᱤᱵᱤᱞᱟ ᱢᱮᱱᱛᱮ ᱟᱹᱰᱤ ᱵᱮᱥ ᱜᱮ ᱵᱩᱡᱷᱟᱹᱜ ᱠᱟᱱᱟ᱾ ᱟᱨ ᱟᱹᱨᱩᱵ ᱦᱚᱸ ᱱᱟᱦᱟᱜ ᱵᱟᱹᱧ ᱟᱹᱨᱩᱵ ᱞᱮᱜᱼᱟ ᱥᱤᱧ ᱟᱲᱟᱜ ᱫᱚ, ᱥᱮᱫᱟᱭ ᱡᱟᱦᱟᱸ ᱞᱮᱠᱟ ᱠᱚ ᱩᱛᱩᱭᱟ ᱚᱱᱠᱟ ᱫᱷᱟᱨᱟ ᱜᱤᱧ ᱩᱛᱩ ᱠᱮᱜᱼᱟ᱾ ᱚᱱᱟ ᱩᱛᱩ ᱪᱮᱫ ᱞᱮᱠᱟ ᱥᱤᱵᱤᱞᱟ᱾ ᱟᱨ ᱱᱤᱛᱚᱜ ᱢᱟ ᱡᱚᱛᱚ ᱜᱮ ᱢᱚᱰᱮᱞ ᱡᱟᱢᱟᱱᱟ ᱨᱮ ᱠᱟᱹᱴᱤᱡ ᱵᱟᱝ ᱵᱷᱟᱡᱟᱣᱟᱜ ᱦᱚᱸᱠᱚ ᱵᱷᱟᱡᱟᱭᱮᱜᱼᱟ, ᱥᱤᱧ ᱟᱲᱟᱜ ᱦᱚᱸᱠᱚ ᱵᱷᱟᱡᱟᱭᱮᱜᱼᱟ, ᱢᱩᱱᱜᱟᱹ ᱟᱲᱟᱜ ᱦᱚᱸᱠᱚ ᱵᱷᱟᱡᱟᱭᱮᱜᱼᱟ᱾ ᱮᱱᱠᱷᱟᱱ ᱤᱧ ᱫᱚ ᱚᱱᱠᱟ ᱫᱚ ᱵᱟᱝᱟ, ᱛᱮᱦᱮᱧ ᱫᱚ ᱱᱟᱦᱟᱜ ᱱᱟᱣᱟ ᱥᱴᱟᱭᱤᱞ ᱛᱮ, ᱢᱟᱱᱮ ᱢᱟᱨᱟᱝ ᱡᱟᱦᱟᱸ ᱞᱮᱠᱟ ᱠᱚ ᱩᱛᱩᱭᱟ ᱚᱱᱠᱟ ᱜᱤᱧ ᱩᱛᱩ ᱠᱮᱜᱼᱟ ᱟᱨ ᱞᱤᱧ ᱡᱚᱢ ᱩᱛᱟᱹᱨ ᱠᱮᱜᱼᱟ᱾ ᱟᱹᱰᱤ ᱜᱮ ᱥᱤᱵᱤᱞ ᱠᱟᱱᱟ᱾ ᱟᱨ ᱱᱤᱛᱚᱜ ᱱᱟᱦᱟᱜ ᱱᱚᱛᱮ ᱨᱤᱧ ᱫᱩᱲᱩᱵ ᱜᱚᱫ ᱟᱠᱟᱱᱟ ᱟᱨ ᱛᱮᱦᱮᱧ ᱫᱚ ᱯᱩᱨᱟᱹ ᱥᱟᱯᱷᱟ ᱜᱮ ᱵᱩᱡᱷᱟᱹᱜ ᱠᱟᱱᱟ᱾ ᱥᱮᱨᱢᱟ ᱱᱚᱰᱮ ᱯᱮ ᱧᱮᱞ ᱫᱟᱲᱮᱭᱟᱜᱼᱟ, ᱯᱩᱨᱟᱹ ᱞᱤᱞ ᱜᱮ ᱧᱮᱞᱚᱜ ᱠᱟᱱᱟ, ᱨᱤᱢᱤᱞ ᱜᱮ ᱵᱟᱹᱱᱩᱜ ᱟᱹᱱᱤᱡ᱾ ᱛᱮᱦᱮᱧ ᱫᱚ ᱯᱩᱨᱟᱹ ᱯᱷᱩᱨᱪᱟᱹ ᱟᱠᱟᱫᱼᱟ ᱟᱨ ᱥᱤᱛᱩᱝ ᱦᱚᱸ ᱥᱚᱠᱛᱚ ᱥᱤᱛᱩᱝ ᱠᱟᱱᱟ ᱛᱮᱦᱮᱧ ᱫᱚ, ᱟᱹᱰᱤ ᱵᱷᱮᱜᱟᱨ ᱫᱷᱟᱨᱟ ᱜᱮ ᱵᱩᱡᱷᱟᱹᱜ ᱠᱟᱱᱟ, ᱥᱟᱯᱷᱟ ᱫᱷᱟᱨᱟ ᱵᱩᱡᱷᱟᱹᱜ ᱠᱟᱱᱟ ᱟᱨ ᱥᱤᱛᱩᱝ ᱦᱚᱸ ᱯᱩᱨᱟᱹ ᱠᱮᱴᱮᱡ ᱜᱮ ᱥᱤᱛᱩᱝ ᱟᱠᱟᱫᱼᱟᱭ᱾ ᱛᱤᱱᱟᱹᱜ ᱪᱮᱦᱨᱟ ᱥᱟᱯᱷᱟ ᱜᱮ ᱧᱮᱞᱚᱜ ᱠᱟᱱᱟ, ᱨᱤᱢᱤᱞ ᱜᱮ ᱵᱟᱹᱱᱩᱜ ᱟᱹᱱᱤᱡ ᱜᱚᱴᱟ ᱯᱟᱲᱟ ᱱᱚᱜᱼᱚ ᱱᱚᱝᱠᱟᱛᱮ᱾ ᱱᱚᱜᱼᱚᱭ ᱜᱚᱴᱟ ᱯᱩᱨᱟᱹ ᱥᱟᱯᱷᱟ ᱜᱮᱭᱟ, ᱟᱹᱰᱤ ᱪᱮᱦᱨᱟ ᱧᱮᱞᱚᱜ ᱠᱟᱱᱟ ᱟᱨ ᱛᱮᱦᱮᱧ ᱫᱚ ᱟᱹᱰᱤ ᱪᱮᱦᱨᱟ ᱵᱩᱡᱷᱟᱹᱜ ᱠᱟᱱᱟ᱾ ᱥᱚᱠᱛᱚᱭ ᱥᱤᱛᱩᱝ ᱠᱟᱱᱟ, ᱯᱩᱨᱟᱹ ᱥᱟᱯᱷᱟ ᱟᱠᱟᱫ, ᱮᱠᱫᱚᱢ ᱯᱷᱩᱨᱪᱟᱹ ᱧᱮᱞᱚᱜ ᱠᱟᱱᱟ᱾ ᱟᱨ ᱥᱤᱛᱩᱝ ᱦᱚᱸ ᱛᱮᱦᱮᱧᱟᱜ ᱫᱚ ᱟᱹᱰᱤ ᱵᱷᱮᱜᱟᱨ ᱜᱮᱭᱟ᱾ ᱵᱟᱯᱨᱮ ᱥᱤᱛᱩᱝ! ᱥᱤᱧ ᱟᱲᱟᱜ ᱡᱚᱢ ᱛᱮ ᱩᱭᱦᱟᱹᱨ ᱦᱮᱡ ᱜᱚᱫ ᱮᱱᱟ ᱧᱮᱞ ᱛᱮ, ᱟᱨ ᱠᱩᱱᱟᱹᱢᱤ ᱦᱚᱸ ᱠᱩᱱᱟᱹᱢᱤ ᱠᱟᱱᱟ, ᱟᱨ ᱚᱱᱟ ᱵᱟᱨᱮ ᱛᱮᱜᱮ ᱢᱤᱫ ᱵᱟᱨ ᱯᱚᱫ ᱱᱟᱦᱟᱜ ᱵᱚᱱ ᱨᱚᱯᱚᱲ ᱧᱚᱜᱚᱜᱼᱟ᱾ ᱛᱮᱦᱮᱧ ᱫᱚ ᱪᱮᱫ ᱦᱚᱸ ᱵᱟᱹᱞᱤᱧ ᱠᱟᱹᱢᱤ ᱠᱟᱱᱟ, ᱛᱮᱦᱮᱧ ᱫᱚ ᱫᱩᱲᱩᱵ ᱵᱟᱲᱟ ᱜᱮ᱾ ᱱᱚᱛᱮ ᱨᱮ ᱞᱤᱧ ᱫᱩᱲᱩᱵ ᱟᱠᱟᱱᱟ, ᱟᱹᱰᱤ ᱪᱮᱦᱨᱟ ᱦᱚᱭᱮᱜᱼᱟᱭ, ᱟᱨ ᱛᱮᱦᱮᱧ ᱫᱚ ᱥᱚᱠᱛᱚ ᱩᱛᱟᱹᱨ ᱜᱮ ᱥᱤᱛᱩᱝ ᱠᱟᱱᱟ, ᱟᱨ ᱠᱟᱹᱢᱤ ᱠᱚᱦᱚᱸ ᱵᱟᱹᱧ ᱫᱤᱥᱟᱹ ᱫᱟᱲᱮᱭᱟᱜ ᱠᱟᱱᱟ ᱪᱮᱫ ᱤᱧ ᱠᱟᱹᱢᱤᱭᱟ ᱛᱮᱦᱮᱧ ᱫᱚ᱾ ᱟᱨ ᱛᱮᱦᱮᱧ ᱢᱟ ᱵᱟᱹᱭᱥᱟᱹᱠᱷ ᱠᱩᱱᱟᱹᱢᱤ ᱫᱤᱱ ᱠᱟᱱᱟ, ᱟᱨ ᱛᱮᱦᱮᱧᱟᱜ ᱫᱤᱱ ᱨᱮᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱭ ᱡᱟᱱᱟᱢ ᱞᱮᱱᱟ ᱛᱟᱦᱮᱸᱫ ᱰᱟᱦᱟᱨᱰᱤ ᱰᱟᱸᱰᱵᱚᱥ ᱟᱹᱛᱩ ᱨᱮ᱾ 5/5/1905 ᱨᱮ ᱡᱟᱱᱟᱢ ᱞᱮᱱ ᱛᱟᱦᱮᱱᱚᱜ᱾ ᱟᱫᱚ ᱱᱤᱛᱚᱜ ᱫᱚ ᱚᱱᱟ ᱛᱟᱹᱨᱤᱠᱷ ᱦᱤᱥᱟᱹᱵ ᱫᱚ ᱵᱟᱠᱚ ᱢᱟᱱᱟᱣᱮᱫᱼᱟ ᱱᱟᱦᱟᱜ, ᱱᱤᱛᱚᱜ ᱫᱚ ᱠᱩᱱᱟᱹᱢᱤ ᱦᱤᱥᱟᱹᱵ ᱜᱮᱠᱚ ᱢᱟᱱᱟᱣᱮᱫᱼᱟ ᱱᱟᱦᱟᱜ᱾ ᱟᱫᱚ ᱟᱹᱞᱤᱧ ᱫᱚ ᱚᱸᱰᱮ ᱫᱚ ᱵᱟᱹᱞᱤᱧ ᱪᱟᱞᱟᱣ ᱟᱠᱟᱱᱟ ᱱᱟᱦᱟᱜ᱾ ᱟᱫᱚ ᱟᱞᱮ ᱫᱚ ᱢᱟᱲᱟᱝ ᱛᱟᱦᱮᱸᱫ ᱞᱮ ᱪᱟᱞᱟᱣ ᱞᱮᱱᱟ 2005 ᱨᱮ, ᱩᱱ ᱡᱚᱦᱚᱜ ᱞᱤᱧ ᱪᱟᱞᱟᱣ ᱞᱮᱱᱟ ᱛᱟᱦᱮᱸᱫ᱾ ᱟᱨ ᱟᱡ ᱫᱚ ᱚᱱᱟ ᱥᱤᱧ ᱫᱟᱨᱮ ᱵᱩᱴᱟᱹ ᱨᱮᱜᱮ ᱛᱟᱦᱮᱸᱫ ᱴᱮᱸᱰᱟᱨ ᱠᱟᱛᱮᱫ ᱮ ᱵᱚᱸᱜᱟ ᱫᱤᱥᱚᱢ ᱞᱮᱱᱟ᱾ ᱟᱨ ᱚᱱᱟ ᱥᱤᱧ ᱫᱟᱨᱮ ᱱᱤᱛᱚᱜ ᱢᱮᱱᱟᱜᱼᱟ ᱪᱮ ᱵᱟᱝᱟ ᱵᱟᱹᱧ ᱢᱮᱱ ᱠᱮ ᱠᱟᱱᱟ, ᱱᱤᱛᱚᱜ ᱢᱟ ᱵᱟᱹᱞᱤᱧ ᱪᱟᱞᱟᱣ ᱟᱠᱟᱱᱟ᱾ ᱵᱟᱲᱜᱮ ᱥᱮᱫ ᱨᱮ ᱡᱟᱦᱟᱸ ᱥᱤᱧ ᱫᱟᱨᱮ ᱢᱮᱱᱟᱜᱼᱟ, ᱚᱸᱰᱮ ᱟᱡ ᱡᱟᱦᱟᱸ ᱫᱟᱨᱮ ᱨᱮ ᱴᱮᱸᱰᱟᱨ ᱞᱮᱱᱟ, ᱚᱱᱟ ᱫᱟᱨᱮ ᱫᱚ ᱜᱚᱡ ᱮᱱᱟ, ᱚᱱᱟ ᱡᱟᱭᱜᱟ ᱨᱮᱜᱮ ᱟᱨᱦᱚᱸ ᱢᱤᱫᱴᱤᱡ ᱚᱢᱚᱱ ᱟᱠᱟᱱᱟ, ᱚᱱᱟ ᱦᱚᱸ ᱥᱮᱬᱟ ᱟᱠᱟᱱ ᱜᱮᱭᱟ᱾ ᱚᱱᱟ ᱫᱟᱨᱮ ᱵᱩᱴᱟᱹ ᱨᱮᱜᱮ ᱛᱟᱦᱮᱸᱫ ᱮ ᱴᱮᱸᱰᱟᱨ ᱠᱟᱛᱮᱫ ᱮ ᱵᱚᱸᱜᱟ ᱫᱤᱥᱚᱢ ᱞᱮᱱᱟ᱾ ᱟᱵᱚ ᱡᱟᱱᱟᱢ ᱚᱞᱮ ᱚᱰᱚᱠ ᱠᱮᱜᱼᱟ ᱟᱨ ᱥᱟᱶᱛᱮ ᱟᱹᱰᱤᱜᱟᱱ ᱯᱚᱛᱚᱵ ᱠᱚᱦᱚᱸᱭ ᱚᱞ ᱠᱮᱜᱼᱟ᱾ ᱟᱨ ᱟᱡᱟᱜ ᱞᱟᱠᱪᱟᱨ ᱢᱤᱫᱴᱤᱡ ᱥᱮᱨᱮᱧ ᱢᱮᱱᱟᱜᱼᱟ, ᱞᱟᱠᱪᱟᱨ ᱥᱮᱨᱮᱧ ᱦᱩᱰᱤᱧ ᱫᱷᱟᱨᱟ ᱵᱩᱦᱤ ᱧᱟᱢᱚᱜᱼᱟ᱾ ᱢᱟᱲᱟᱝ ᱫᱚ ᱛᱟᱦᱮᱸᱫ 3 ᱴᱟᱠᱟ ᱫᱟᱢ ᱛᱟᱦᱮᱸ ᱠᱟᱱᱟ, ᱱᱤᱛᱚᱜ ᱛᱤᱱᱟᱹᱜ ᱫᱟᱢᱟ ᱵᱟᱹᱧ ᱢᱮᱱ ᱠᱮᱭᱟ᱾ ᱵᱮᱠᱟᱨ ᱚᱱᱟ ᱦᱩᱰᱤᱧ ᱫᱷᱟᱨᱟ ᱵᱩᱦᱤ ᱨᱮ ᱥᱮᱨᱮᱧ ᱟᱡ ᱮ ᱚᱞ ᱟᱠᱟᱫ, ᱟᱡᱟᱜ ᱫᱤᱥᱚᱢ ᱫᱟᱬᱟᱱ ᱡᱚᱦᱚᱜᱟᱜ ᱥᱮᱨᱮᱧ᱾ ᱚᱱᱠᱟᱜᱮ ᱟᱹᱰᱤᱜᱟᱱ ᱯᱚᱛᱚᱵ ᱠᱚ ᱟᱡ ᱦᱚᱸᱭ ᱚᱞ ᱞᱮᱫᱼᱟ ᱛᱟᱦᱮᱸᱫ᱾ ᱟᱨ ᱡᱟᱹᱥᱛᱤ ᱫᱚ ᱱᱟᱦᱟᱜ ᱟᱡᱟᱜ ᱵᱤᱥᱚᱭ, ᱟᱡᱟᱜ ᱡᱤᱵᱚᱱ ᱪᱚᱨᱤᱛᱨᱚ ᱵᱤᱥᱚᱭ ᱨᱮ ᱡᱟᱹᱥᱛᱤ ᱫᱚ ᱱᱟᱦᱟᱜ ᱵᱟᱹᱞᱤᱧ ᱞᱟᱹᱭ ᱟᱯᱮ ᱠᱟᱱᱟ, ᱪᱤᱠᱟᱹᱛᱮ ᱡᱟᱦᱟᱸ ᱛᱤᱱᱟᱹᱜ ᱞᱤᱧ ᱵᱟᱲᱟᱭᱟ ᱤᱱᱟᱹᱜ ᱜᱮ ᱱᱟᱦᱟᱜ ᱞᱤᱧ ᱞᱟᱹᱭ ᱟᱯᱮ ᱠᱟᱱᱟ᱾ ᱟᱨ ᱛᱮᱦᱮᱧ ᱠᱩᱱᱟᱹᱢᱤ ᱠᱟᱱᱟ ᱛᱚ, ᱚᱱᱟ ᱤᱫᱤ ᱛᱮ ᱟᱡᱟᱜ ᱩᱭᱦᱟᱹᱨ ᱦᱮᱡ ᱮᱱᱟ ᱟᱨ ᱚᱱᱟ ᱵᱤᱥᱚᱭ ᱨᱮ ᱠᱟᱹᱴᱤᱡ ᱢᱤᱫ ᱵᱟᱨ ᱯᱚᱫ ᱤᱧ ᱱᱟᱦᱟᱜ ᱤᱧ ᱟᱯᱮ ᱥᱟᱞᱟᱜ ᱤᱧ ᱥᱮᱭᱟᱨ ᱧᱚᱜᱮᱜᱼᱟ᱾ ᱢᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱟᱨᱦᱚᱸ ᱵᱚᱱ ᱧᱟᱯᱟᱢᱟ ᱱᱟᱣᱟ ᱵᱷᱤᱰᱤᱭᱳ ᱨᱮ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾